ᱚᱠᱚᱭ ᱦᱚᱲ ᱠᱟᱹᱢᱤ ᱨᱮ ᱵᱮᱥᱛ ᱜᱮ ᱛᱟᱦᱮᱱᱟ, ᱩᱱᱤ ᱟᱢᱟᱜ ᱫᱩᱞᱟᱹᱲ ᱪᱤᱠᱟᱭ ᱫᱤᱥᱟᱹᱭᱟ? ᱩᱱᱤ ᱤᱧᱟᱹᱜ ᱨᱚᱲ ᱟᱸᱡᱚᱢ ᱛᱮᱭ ᱨᱟᱜ ᱫᱟ, ᱢᱚᱛᱞᱚᱵ ᱥᱟᱹᱨᱤ ᱢᱚᱱᱮ ᱛᱮᱭ ᱠᱩᱥᱤᱭᱟᱹᱧ ᱠᱟᱱᱟ᱾ ᱱᱚᱣᱟ ᱯᱩᱨᱟᱹ ᱡᱤᱭᱚᱱ ᱩᱱᱤ ᱥᱟᱶ ᱠᱷᱟᱸᱰᱟᱣ ᱤᱧ ᱢᱮᱱᱫᱟ, ᱢᱮᱱᱠᱷᱟᱱ ᱫᱩᱱᱤᱭᱟᱹ ᱨᱮᱱ ᱦᱚᱲ ᱱᱚᱣᱟ ᱨᱮ ᱟᱠᱚᱣᱟᱜ ᱯᱷᱟᱭᱫᱟ ᱵᱟᱠᱚ ᱧᱮᱞ ᱧᱟᱢ ᱮᱫᱟ᱾ ᱩᱱᱤ ᱢᱟ ᱟᱡ ᱨᱮᱱ ᱥᱟᱹᱠᱷᱤ ᱥᱚᱸᱜᱮ ᱟᱹᱰᱤ ᱨᱟᱹᱥᱠᱟᱹ ᱨᱮᱭ ᱛᱟᱦᱮᱱ ᱠᱟᱱᱟ᱾ ᱤᱧ ᱜᱮᱪᱚ ᱮᱠᱞᱟ ᱨᱮ ᱜᱤᱛᱤᱡ ᱠᱟᱛᱮ ᱩᱱᱤᱭᱟᱜ ᱯᱷᱳᱴᱳᱧ ᱧᱮᱞ ᱵᱟᱲᱟᱭᱮᱫᱟ᱾ ᱞᱟᱦᱟ ᱫᱩᱞᱟᱹᱲ ᱢᱟ ᱤᱧ ᱥᱮᱫ ᱠᱷᱚᱱ ᱛᱟᱦᱮᱸ ᱠᱟᱱᱟ, ᱢᱮᱱᱠᱷᱟᱱ ᱱᱤᱛᱟᱜ ᱫᱩᱞᱟᱹᱲ ᱫᱚ ᱩᱱᱤ ᱥᱮᱱᱟᱜ ᱠᱟᱱᱟ᱾ ᱫᱩᱞᱟᱹᱲ ᱟᱹᱰᱤ ᱥᱚᱨᱚᱥ ᱛᱟᱦᱮᱸ ᱠᱟᱱᱟ, ᱵᱟᱥ ᱥᱳᱱᱟ ᱫᱚ ᱟᱢ ᱨᱩᱣᱟᱹᱲ ᱨᱮᱱᱟᱜ ᱛᱟᱺᱜᱤ ᱢᱮᱱᱟᱜ ᱛᱟᱭᱟ᱾ ᱡᱤᱣᱮᱫ ᱦᱚᱲᱢᱚ ᱨᱮᱢᱟ ᱵᱤᱫᱩ ᱟᱨ ᱪᱟᱸᱫᱟᱱ ᱦᱚᱸ ᱵᱟᱹᱠᱤᱱ ᱧᱟᱯᱟᱢ ᱞᱮᱱ, ᱛᱚᱵᱮ ᱥᱳᱱᱟ ᱢᱤᱨᱩᱣᱟᱜ ᱧᱟᱯᱟᱢ ᱫᱚ ᱪᱮᱠᱟᱛᱮ ᱦᱩᱭᱩᱜᱼᱟ? ᱡᱟᱵ ᱡᱟᱦᱟᱱᱟᱜ ᱠᱟᱹᱢᱤ ᱞᱟᱹᱭᱮᱫ ᱛᱟᱭᱟ, ᱛᱚᱵᱮ ᱞᱟᱦᱟᱨᱮ ᱯᱷᱳᱱ ᱟᱡ ᱜᱮᱭ ᱫᱚᱦᱚᱭᱮᱫᱟ᱾ ᱩᱱᱤᱭᱟᱜ ᱢᱮᱫ ᱠᱷᱚᱡ ᱢᱮᱫ ᱫᱟᱜ ᱡᱚᱨᱚᱜ ᱠᱟᱱᱟ, ᱢᱚᱛᱞᱚᱵ ᱫᱩᱞᱟᱹᱲ ᱢᱩᱪᱟᱹᱫ ᱨᱮᱱᱟᱝ ᱚᱠᱛᱮ ᱠᱷᱚᱡᱽ ᱫᱟ᱾ ᱚᱠᱚᱭ ᱥᱟᱹᱨᱤ ᱫᱩᱞᱟᱹᱲ ᱨᱮᱠᱚ ᱨᱟᱜ ᱫᱟ, ᱩᱱᱠᱩᱣᱟᱜ ᱢᱮᱫ ᱫᱟᱜ ᱫᱚ ᱢᱮᱫ ᱨᱮᱜᱮ ᱛᱟᱦᱮᱱ ᱠᱟᱱᱟ᱾ ᱟᱭᱢᱟ ᱛᱟᱠᱞᱤᱯ ᱥᱟᱦᱟᱣ ᱠᱟᱛᱮ ᱤᱧ ᱱᱚᱝᱠᱟ ᱢᱤᱱᱟᱹᱧᱟ, ᱱᱚᱣᱟ ᱛᱤᱥ ᱦᱚᱸ ᱟᱞᱚᱢ ᱢᱮᱱᱟ, ᱟᱢ ᱞᱮᱠᱟᱱ ᱠᱚ ᱟᱭᱢᱟ ᱠᱚ ᱧᱟᱢᱚᱜᱼᱟ᱾ ᱩᱱᱤ ᱢᱮᱱ ᱠᱮᱫᱟ, ᱩᱢᱮᱨ ᱨᱮ ᱟᱢ ᱠᱷᱚᱱᱤᱧ ᱢᱟᱨᱟᱝ ᱜᱮᱭᱟ᱾ ᱤᱧ ᱢᱮᱛᱟ ᱫᱮᱭᱟ, ᱟᱢ ᱤᱧ ᱠᱷᱚᱱ ᱛᱷᱚᱲᱟ ᱰᱷᱮᱨ ᱜᱮ ᱫᱩᱞᱟᱹᱲᱤᱧ ᱢᱮ᱾ ᱱᱮᱦᱚᱨᱚᱜ ᱠᱟᱹᱱᱟᱹᱧ, ᱦᱤᱡᱩᱜ ᱠᱟᱱ ᱱᱟᱣᱟ ᱵᱚᱪᱷᱚᱨ ᱨᱮ ᱟᱭᱢᱟ ᱫᱷᱟᱣ ᱧᱟᱯᱟᱢ ᱦᱩᱭᱩᱜᱼᱟ᱾ ᱪᱤᱠᱟᱛᱮ ᱱᱤᱛ ᱦᱚᱸ ᱵᱩᱡᱷᱟᱹᱜ ᱠᱟᱱᱟ ᱟᱞᱟᱝᱟᱜ ᱥᱟᱹᱜᱟᱹᱭ ᱫᱚ ᱥᱩᱯᱩᱨ ᱥᱩᱯᱩᱨ ᱜᱮ ᱢᱮᱱᱟᱜᱼᱟ᱾ ᱚᱲᱟᱜ ᱨᱮ ᱫᱟᱜ ᱡᱚᱨᱚᱣᱟᱭ ᱠᱟᱱᱟ, ᱢᱮᱱᱠᱷᱟᱱ ᱮᱱᱦᱚᱸᱭ ᱢᱮᱱᱫᱟ, ᱪᱟᱸᱫᱳ, ᱟᱨᱦᱚᱸ ᱛᱷᱚᱲᱟ ᱜᱟᱱ ᱫᱟᱜᱽ ᱢᱮ᱾ ᱫᱩᱞᱟᱹᱲ ᱨᱮ ᱯᱚᱭᱥᱟ ᱨᱮᱱᱟᱜ ᱪᱮᱫ ᱞᱟᱹᱠᱛᱤ ᱢᱮᱱᱟᱜᱼᱟ? ᱫᱩᱞᱟᱹᱲ ᱢᱟ ᱚᱱᱛᱚᱨ ᱛᱟᱞᱟ ᱠᱷᱚᱱ ᱥᱟᱨᱮᱲᱚᱜ ᱠᱟᱱᱟ᱾ ᱦᱟᱨ ᱚᱠᱛᱮ ᱨᱮᱭᱟᱝ ᱛᱟᱺᱜᱤ ᱛᱟᱦᱮᱱ ᱠᱟᱱᱟ᱾ ᱟᱢ ᱥᱟᱶ ᱨᱮᱢ ᱛᱟᱦᱮᱸ ᱠᱟᱱᱟ, ᱡᱤᱭᱚᱱ ᱚᱱᱟ ᱜᱮ ᱛᱟᱦᱮᱸ ᱠᱟᱱᱟ᱾